ᱵᱟᱯᱞᱟ, ᱱᱚᱣᱟ ᱫᱚ ᱟᱢᱟᱜ ᱩᱢᱮᱨ ᱨᱮ ᱧᱮᱞ ᱛᱤᱭᱳᱜ ᱠᱟᱫᱟᱢ ᱥᱮ ᱵᱟᱝ? ᱱᱚᱛᱮ ᱠᱚᱭᱚᱜ ᱢᱮ᱾ ᱦᱮᱸ, ᱦᱮᱸ, ᱦᱮᱸ᱾ ᱦᱮᱸ᱾ ᱱᱚᱣᱟ ᱵᱟᱦᱟ ᱮᱱᱮᱡ ᱥᱮᱨᱮᱧ ᱱᱚᱰᱮ ᱟᱢᱟᱜ ᱟᱹᱛᱩ ᱨᱮ, ᱢᱟᱹᱠᱩᱲ ᱟᱹᱛᱩ ᱨᱮ? ᱵᱟᱝ᱾ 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 ᱛᱚ, ᱱᱚᱣᱟ ᱫᱚ ᱟᱹᱰᱤ ᱢᱚᱡᱽ ᱜᱮ ᱠᱩᱨᱩᱢᱩᱴᱩ ᱦᱩᱭᱱᱟ ᱠᱤ ᱛᱤᱦᱤᱧ ᱡᱟᱦᱮᱨ ᱛᱷᱟᱱ ᱨᱮ ᱟᱵᱚ ᱵᱟᱦᱟ ᱮᱱᱮᱡ ᱠᱟᱛᱮ ᱵᱟᱦᱟᱜ ᱠᱟᱱᱟ ᱵᱚᱱ᱾ ᱵᱟᱦᱟᱜ ᱠᱟᱱᱟ ᱵᱚᱱ᱾ ᱱᱚᱣᱟ ᱫᱚ ᱟᱹᱰᱤ ᱨᱟᱹᱥᱠᱟᱹᱣᱟᱜ ᱠᱟᱛᱷᱟ ᱠᱟᱱ ᱛᱟᱵᱚᱱᱟ᱾ ᱪᱮᱫᱟᱜ ᱠᱤ ᱱᱚᱣᱟ ᱛᱮ ᱟᱵᱚᱨᱮᱱ ᱜᱤᱫᱽᱨᱟᱹ ᱠᱚ ᱚᱠᱚᱭ ᱵᱟᱠᱚ ᱧᱮᱞ ᱟᱠᱟᱫ ᱠᱚ, ᱩᱱᱠᱩ ᱦᱚᱸ ᱧᱮᱞ ᱛᱤᱭᱳᱜᱟ ᱠᱚ᱾ ᱦᱮᱸ, ᱟᱨ ᱠᱚ ᱧᱮᱞ ᱪᱮᱫ ᱤᱫᱤᱭᱟᱠᱚ᱾ ᱟᱨ ᱠᱚ ᱧᱮᱞ ᱠᱮᱫᱟ, ᱦᱮᱸ, ᱦᱮᱸ᱾ ᱡᱚᱱᱚᱢ ᱠᱚᱫᱚ ᱠᱚ ᱧᱮᱞ ᱠᱮᱫᱟ᱾ ᱦᱮᱸ, ᱦᱮᱸ, ᱦᱮᱸ᱾ ᱟᱨ ᱵᱟᱠᱷᱟᱡ ᱪᱮᱫ ᱞᱮᱠᱟ ᱞᱟᱹᱭᱮᱫ ᱛᱟᱵᱚᱱ ᱠᱤ ᱟᱢᱟᱜ ᱩᱢᱮᱨ ᱨᱮᱫᱚ ᱱᱚᱰᱮ ᱫᱚ ᱵᱟᱦᱟ ᱮᱱᱮᱡ ᱫᱚ ᱵᱟᱝ ᱦᱩᱭ ᱠᱟᱱᱟ, ᱥᱮ ᱵᱟᱝ? ᱵᱟᱝ᱾ ᱦᱮᱸ᱾ ᱟᱫᱚ ᱟᱪᱪᱷᱟ, ᱱᱚᱣᱟ ᱠᱚᱣᱟᱜ ᱫᱚ ᱪᱮᱫ ᱠᱟᱨᱚᱱ ᱠᱟᱱᱟ? ᱪᱮᱫᱟᱜ ᱵᱟᱝ ᱵᱟᱦᱟ ᱮᱱᱮᱡ ᱥᱮᱨᱮᱧ ᱫᱚ ᱦᱩᱭᱩᱜ ᱠᱟᱱ ᱛᱟᱵᱚᱱᱟ ᱟᱹᱛᱩ ᱰᱤᱦᱟᱹᱛ ᱨᱮ? ᱩᱱᱟᱹᱜ ᱫᱤᱱ ᱠᱚ ᱜᱚᱲᱚᱢ ᱵᱟᱵᱟ ᱠᱷᱚᱡ ᱜᱮ ᱚᱱᱠᱟ᱾ ᱟᱥᱚᱞ ᱫᱚ᱾ ᱟᱥᱚᱞ ᱫᱚ, ᱦᱮᱸ᱾ ᱟᱹᱰᱤ ᱛᱮᱫ ᱠᱚ ᱤᱭᱟᱹ ᱞᱮᱱᱠᱷᱟᱱ ᱤᱱᱟᱹ ᱟᱹᱭᱩᱵ ᱧᱩ ᱵᱟᱲᱟ ᱞᱮᱠᱷᱟᱡ ᱠᱚ ᱱᱟᱥᱮᱱᱟᱜ᱾ ᱚᱱᱛᱮᱢ ᱮᱱᱮᱡ ᱵᱟᱲᱟ ᱠᱟᱱᱛᱮ ᱥᱮᱨᱮᱧ ᱵᱟᱢ ᱵᱟᱲᱟᱭᱟ᱾ ᱵᱟᱲᱟᱭᱟᱢ ᱛᱚᱵᱮ ᱛᱚ᱾ ᱦᱮᱸ, ᱦᱮᱸ᱾ ᱚᱱᱟ ᱞᱟᱹᱜᱤᱫ ᱟᱹᱰᱤ ᱞᱟᱹᱠᱛᱤ ᱜᱮᱭᱟ ᱱᱚᱣᱟ ᱦᱚᱸ, ᱮᱱᱮᱡ ᱥᱮᱨᱮᱧ ᱟᱵᱚᱣᱟᱜ ᱚᱠᱟ ᱫᱷᱚᱨᱚᱢ ᱯᱚᱨᱵᱟᱥ ᱠᱟᱱ ᱛᱟᱵᱚᱱ, ᱚᱱᱟ ᱵᱟᱧᱪᱟᱣ ᱫᱚᱦᱚ ᱟᱹᱰᱤ ᱡᱟᱹᱨᱩᱲ ᱜᱮ ᱛᱟᱵᱚᱱ᱾ ᱵᱟᱠᱷᱟᱡ ᱦᱤᱡᱩᱜ ᱥᱚᱢᱚᱭ ᱢᱮᱱᱟᱜ ᱠᱚ, ᱱᱩᱠᱩᱣᱟᱜ ᱢᱟ ᱟᱹᱫᱤᱵᱟᱹᱥᱤ ᱞᱮᱠᱷᱟᱜ ᱠᱟᱱ ᱠᱚ, ᱤᱠᱷᱟᱹ ᱡᱟᱦᱟᱱ ᱟᱹᱛᱟᱜ ᱡᱤᱱᱤᱥ ᱜᱮ ᱵᱟᱹᱱᱩᱜ ᱛᱟᱠᱚᱣᱟ, ᱵᱚᱸᱜᱟ ᱵᱩᱨᱩ ᱵᱟᱹᱱᱩᱜ ᱛᱟᱠᱚᱣᱟ, ᱮᱱᱮᱡ ᱥᱮᱨᱮᱧ ᱵᱟᱹᱱᱩᱜ ᱛᱟᱠᱚᱣᱟ᱾ ᱛᱚᱵᱮ ᱱᱚᱝᱠᱟ ᱦᱩᱭ ᱫᱟᱲᱮᱭᱟᱜᱼᱟ ᱦᱤᱡᱩᱜ ᱥᱚᱢᱚᱭ ᱥᱚᱨᱠᱟᱨ ᱟᱵᱚᱣᱟᱜ ᱵᱚᱱᱫ ᱛᱟᱵᱚᱱᱟᱭ ᱥᱩᱵᱤᱫᱷᱟ᱾ ᱦᱮᱸ᱾ ᱟᱨ ᱱᱚᱜᱼᱚᱭ ᱱᱚᱣᱟ ᱡᱟᱦᱮᱨ ᱛᱷᱟᱱ ᱦᱚᱸ ᱵᱟᱠᱚ ᱯᱩᱨᱟᱹᱣ ᱫᱟᱲᱮᱭᱟᱫᱟ᱾ ᱡᱚᱢ ᱨᱮᱜᱮ ᱱᱩᱠᱩ ᱜᱮ, ᱟᱠᱚ ᱜᱮ ᱴᱷᱤᱠᱟᱹᱫᱟᱨ, ᱟᱠᱚ ᱜᱮ ᱯᱩᱨᱟᱹ᱾ ᱪᱮᱫᱟᱜ ᱵᱟᱠᱚ ᱯᱩᱨᱟᱹᱣ? ᱚᱱᱟ ᱦᱚᱸᱠᱚ ᱯᱩᱨᱟᱹᱣ ᱠᱟᱜ ᱛᱚ, ᱦᱮᱸ, ᱠᱟᱹᱢᱤ ᱯᱩᱨᱟᱹᱣ ᱜᱮᱭᱟ᱾ ᱟᱪᱪᱷᱟ, ᱪᱮᱫ ᱧᱩᱛᱩᱢ ᱦᱩᱭᱱᱟ ᱵᱟ ᱟᱢᱟᱜ? ᱤᱧᱟᱹᱜ? ᱦᱮᱸ᱾ ᱞᱚᱵᱤᱱ ᱢᱟᱨᱰᱤ᱾ ᱞᱚᱵᱤᱱ ᱢᱟᱨᱟᱱᱰᱤ᱾ ᱦᱮᱸ, ᱞᱚᱵᱤᱱ ᱢᱟᱨᱰᱤ᱾ ᱢᱟᱠᱨᱚ ᱟᱛᱳ᱾ ᱦᱮᱸ᱾ ᱟᱨ ᱯᱚᱧᱪᱟᱭᱮᱛ ᱫᱚ ᱪᱮᱫ ᱯᱟᱲᱟᱜ ᱠᱟᱱᱟ? ᱚᱱᱟ ᱜᱮ, ᱠᱚᱨᱮᱭᱟ᱾ ᱠᱚᱨᱮᱭᱟ᱾ ᱦᱮᱸ, ᱱᱤᱛᱚᱜ ᱫᱚ᱾ ᱦᱮᱸ, ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾ ᱦᱮᱸ᱾ ᱟᱨ ᱥᱟᱹᱜᱩᱱ ᱵᱟᱦᱟ ᱯᱚᱨᱚᱵᱽ᱾ ᱦᱮᱸ, ᱵᱟᱦᱟ ᱯᱚᱨᱚᱵᱽ᱾